ᱥᱟᱱᱟᱢ ᱠᱚ ᱡᱚᱦᱟᱨ᱾ ᱟᱵᱚ ᱠᱷᱮᱨᱣᱟᱲ ᱥᱟᱶᱛᱟ ᱨᱮᱱ ᱡᱟᱦᱟᱸ ᱛᱤᱱᱟᱹᱝ ᱚᱞᱪᱤᱠᱤ ᱫᱩᱞᱟᱹᱲᱤᱭᱟᱹ, ᱥᱟᱶᱛᱟ ᱥᱩᱥᱟᱹᱨᱤᱭᱟᱹ, ᱥᱟᱶᱛᱮ ᱥᱟᱱᱟᱢ ᱚᱞᱪᱤᱠᱤ ᱟᱪᱮᱛ ᱟᱪᱮᱛᱟᱹᱱᱤ ᱠᱚ, ᱛᱮᱦᱮᱧ ᱵᱚᱱ ᱵᱟᱲᱟᱭᱟ ᱟᱵᱚ ᱱᱚᱣᱟ ᱠᱷᱮᱨᱣᱟᱲ ᱥᱟᱶᱛᱟ ᱨᱮ ᱛᱤᱱᱟᱹᱝ ᱜᱟᱱ ᱵᱚᱸᱜᱟ ᱵᱩᱨᱩ ᱛᱷᱟᱱ ᱢᱮᱱᱟᱜᱼᱟ᱾ ᱚᱱᱟ ᱛᱷᱟᱱ ᱠᱚ ᱢᱩᱫᱽ ᱨᱮᱦᱚᱸ ᱟᱨᱦᱚᱸ ᱛᱤᱱᱟᱹᱝ ᱜᱟᱱ ᱧᱩᱛᱩᱢᱟᱱ ᱛᱷᱟᱱ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱡᱟᱦᱮᱨ ᱜᱟᱲ, ᱡᱟᱱᱛᱷᱟᱲ, ᱜᱚᱥᱟᱬᱮ, ᱫᱷᱚᱨᱚᱢ ᱟᱠᱷᱲᱟ ᱮᱢᱟᱱ ᱠᱚ᱾ ᱡᱟᱭᱦᱳᱠ, ᱛᱮᱦᱮᱧ ᱚᱱᱟ ᱠᱚ ᱢᱩᱫᱽᱨᱮ ᱜᱚᱥᱟᱬᱮ ᱨᱮᱱᱟᱜ ᱠᱟᱛᱷᱟ ᱵᱚᱱ ᱟᱸᱡᱚᱢᱟ᱾ ᱜᱚᱥᱟᱬᱮ ᱫᱚ ᱚᱠᱟ ᱠᱚ ᱢᱮᱛᱟᱜᱼᱟ ᱟᱨ ᱚᱠᱟ ᱡᱟᱭᱜᱟ ᱨᱮ ᱜᱚᱥᱟᱬᱮ ᱫᱚ ᱛᱟᱦᱮᱱᱟ ᱟᱨ ᱚᱱᱟ ᱜᱚᱥᱟᱬᱮ ᱨᱮᱫᱚ ᱪᱮᱫ ᱠᱚ ᱪᱤᱠᱟᱹᱭᱟ, ᱚᱸᱰᱮᱱᱟᱜ ᱠᱟᱹᱢᱤ ᱦᱚᱨᱟ ᱪᱮᱫ, ᱚᱱᱟ ᱠᱚ ᱵᱟᱵᱚᱫ ᱛᱮ ᱛᱮᱦᱮᱧ ᱥᱟᱱᱟᱢ ᱠᱚᱵᱚᱱ ᱟᱸᱡᱚᱢ ᱥᱟᱸᱜᱮᱭᱟ᱾ ᱛᱚᱵᱮ ᱞᱤᱧ ᱮᱛᱚᱦᱚᱵᱮᱜᱼᱟ᱾ ᱜᱚᱥᱟᱬᱮ ᱫᱚ ᱱᱟᱦᱟᱜ ᱵᱚᱱ ᱡᱟᱦᱟᱸ ᱵᱚᱱ ᱢᱮᱛᱟᱜ ᱠᱟᱱᱟ, ᱚᱱᱟ ᱜᱚᱥᱟᱬᱮ ᱚᱲᱟᱜ ᱫᱚ ᱢᱟᱹᱡᱷᱤ ᱚᱲᱟᱜ ᱥᱩᱨ ᱨᱮᱜᱮ ᱛᱟᱦᱮᱱᱟ ᱟᱨ ᱫᱤᱱ ᱠᱚ ᱜᱩᱨᱤᱡ ᱞᱩᱸᱰᱟᱹᱭᱟ᱾ ᱚᱱᱟ ᱚᱲᱟᱜ ᱨᱮᱫᱚ ᱟᱹᱛᱩ ᱛᱮᱸᱜᱮᱱ ᱦᱤᱞᱳᱜ ᱠᱷᱚᱱ ᱛᱤᱱᱟᱹᱝ ᱢᱟᱹᱡᱷᱤ ᱚᱱᱟ ᱟᱹᱛᱩ ᱨᱮᱠᱚ ᱛᱟᱦᱮᱸ ᱟᱹᱜᱩ ᱟᱠᱟᱱᱟ, ᱫᱷᱤᱨᱤ ᱠᱚ ᱵᱤᱫᱟ ᱟᱨ ᱵᱟᱝᱠᱷᱟᱱ ᱥᱟᱨᱡᱚᱢ ᱠᱷᱩᱱᱴᱤ ᱵᱤᱫ ᱠᱟᱛᱮ ᱠᱚ ᱠᱷᱟᱹᱯᱤᱭᱟ᱾ ᱚᱱᱟ ᱛᱮᱫᱚ ᱯᱤᱲᱦᱤ ᱠᱚ ᱞᱮᱠᱷᱟᱭᱟ᱾ ᱚᱱᱟ ᱟᱹᱛᱩ ᱨᱮ ᱛᱤᱱᱟᱹᱝ ᱢᱟᱹᱡᱷᱤ ᱠᱚ ᱵᱚᱸᱜᱟ ᱟᱠᱟᱱᱟ ᱟᱨ ᱛᱤᱱᱟᱹᱝ ᱯᱤᱲᱦᱤ ᱦᱩᱭᱮᱱᱟ ᱢᱮᱱᱛᱮ ᱚᱸᱰᱮ ᱠᱷᱚᱱ ᱜᱮ ᱵᱟᱲᱟᱭ ᱧᱟᱢᱚᱜᱼᱟ᱾ ᱫᱚᱥᱟᱨ ᱨᱮ ᱦᱩᱭᱩᱜ ᱠᱟᱱᱟ, ᱚᱱᱟ ᱜᱚᱥᱟᱬᱮ ᱨᱮᱫᱚ ᱢᱟᱹᱡᱷᱤ ᱵᱟᱝᱠᱷᱟᱱ ᱢᱟᱹᱡᱷᱤ ᱜᱩᱛᱨᱤ ᱦᱚᱲ ᱜᱮᱠᱚ ᱜᱮᱡ ᱜᱩᱨᱤᱡᱟ᱾ ᱚᱸᱰᱮ ᱫᱚ ᱥᱤᱢ ᱢᱮᱨᱚᱢ ᱠᱚᱫᱚ ᱵᱟᱠᱚ ᱵᱚᱸᱜᱟ ᱠᱚᱣᱟ᱾ ᱯᱟᱨᱟᱵᱽ ᱯᱤᱪᱷᱤ ᱥᱩᱱᱩᱢ ᱥᱤᱸᱫᱩᱨ ᱜᱮᱠᱚ ᱵᱚᱸᱜᱟᱭᱟ᱾ ᱟᱨ ᱵᱚᱪᱷᱚᱨ ᱫᱤᱱ ᱨᱮ ᱢᱤᱫ ᱫᱷᱟᱣ ᱵᱟᱦᱟ ᱵᱚᱸᱜᱟ ᱡᱚᱦᱚᱜ ᱠᱚ ᱫᱟᱞᱚᱵ ᱟᱹᱨᱩᱭᱟ᱾ ᱫᱟᱞᱚᱵ ᱦᱚᱸ ᱢᱟᱹᱡᱷᱤ ᱜᱩᱛᱨᱤ ᱦᱚᱲ ᱠᱚᱜᱮ ᱠᱚ ᱫᱟᱞᱚᱵ ᱟᱹᱨᱩᱭᱟ᱾ ᱱᱤᱱᱟᱹᱝ ᱦᱩᱭᱩᱜ ᱠᱟᱱᱟ ᱱᱚᱣᱟ ᱜᱚᱥᱟᱬᱮ ᱤᱫᱤ ᱠᱟᱛᱮ ᱵᱚᱱ ᱵᱟᱲᱟᱭ ᱠᱮᱜᱼᱟ᱾ ᱛᱚ ᱱᱤᱛᱚᱜ ᱟᱵᱚ ᱱᱚᱣᱟ ᱟᱹᱛᱩ ᱴᱚᱞᱟ ᱨᱮ ᱯᱟᱞᱮᱱ ᱚᱱᱟ ᱜᱚᱥᱟᱬᱮ ᱫᱚ ᱵᱟᱵᱚᱱ ᱧᱮᱞ ᱧᱟᱢᱮᱜᱼᱟ᱾ ᱥᱮᱫᱟᱭ ᱢᱟᱱᱮ ᱟᱵᱚᱨᱮᱱ ᱟᱹᱜᱤᱞ ᱦᱟᱯᱲᱟᱢ ᱠᱚ, ᱵᱟᱵᱟ ᱜᱚᱲᱚᱢ ᱦᱟᱲᱟᱢ ᱠᱚ ᱠᱚᱫᱚ ᱩᱱ ᱡᱚᱠᱷᱟᱜ ᱫᱚ ᱱᱚᱣᱟ ᱜᱚᱥᱟᱬᱮ ᱠᱚ ᱫᱚᱦᱚ ᱟᱹᱜᱩ ᱞᱟᱜᱼᱟ᱾ ᱵᱟᱹᱭ ᱵᱟᱹᱭ ᱛᱮ ᱱᱚᱣᱟ ᱫᱚ ᱦᱟᱹᱯᱤᱫ ᱤᱫᱤᱭᱮᱱᱟ᱾ ᱚᱱᱟᱛᱮ ᱤᱧᱟᱹᱜ ᱢᱮᱱ, ᱥᱟᱱᱟᱢ ᱠᱚ ᱱᱚᱣᱟ ᱟᱸᱡᱚᱢ ᱠᱟᱛᱮ, ᱱᱚᱣᱟ ᱠᱟᱛᱷᱟ ᱩᱭᱦᱟᱹᱨ ᱠᱟᱛᱮ, ᱥᱟᱱᱟᱢ ᱟᱹᱛᱩ ᱟᱹᱛᱩ ᱨᱮ ᱱᱚᱣᱟ ᱜᱚᱥᱟᱬᱮ ᱵᱚᱱ ᱵᱮᱨᱮᱫᱟ ᱢᱮᱱᱛᱮ ᱟᱸᱥ ᱞᱤᱧ ᱫᱚᱦᱚᱭᱮᱫᱼᱟ᱾ ᱟᱨ ᱵᱚᱱ ᱵᱮᱨᱮᱫ ᱢᱟ, ᱛᱚᱵᱮ ᱮᱱᱟᱝ ᱟᱵᱚᱱᱟᱜ ᱠᱷᱮᱨᱣᱟᱲ ᱥᱟᱶᱛᱟ ᱢᱟᱲᱟᱝ ᱥᱮᱱ ᱞᱟᱦᱟ ᱤᱫᱤᱜᱼᱟ, ᱟᱵᱚᱱᱟᱜ ᱨᱟᱭᱨᱤᱛ ᱵᱟᱧᱪᱟᱣ ᱛᱟᱦᱮᱱᱟ᱾ ᱟᱨ ᱚᱱᱟ ᱥᱟᱶᱛᱮ ᱡᱟᱦᱟᱸ ᱟᱵᱚᱱᱟᱜ ᱱᱤᱛᱚᱜ ᱫᱷᱚᱨᱚᱢ ᱤᱫᱤ ᱠᱟᱛᱮ ᱠᱷᱩᱞᱟᱹ ᱪᱟᱢᱠᱟ ᱟᱠᱟᱱ, ᱚᱱᱟ ᱫᱷᱚᱨᱚᱢ ᱨᱮᱱᱟᱜ ᱠᱳᱰ ᱠᱚᱞᱚᱢ ᱦᱚᱸ ᱥᱚᱨᱠᱟᱨ ᱮᱢ ᱞᱟᱹᱜᱤᱫ ᱮ ᱵᱚᱲᱦᱮᱜᱼᱟ᱾ ᱡᱟᱦᱳ, ᱥᱟᱱᱟᱢ ᱠᱚ ᱟᱨᱦᱚᱸ ᱫᱚᱦᱲᱟ ᱡᱚᱦᱟᱨ, ᱡᱚᱦᱟᱨ᱾ ᱚᱠᱚᱭ ᱠᱚ ᱡᱩᱫᱤ ᱱᱚᱣᱟ ᱜᱟᱞᱚᱪ ᱵᱚᱱ ᱟᱸᱡᱚᱢ ᱠᱟᱛᱮ ᱵᱚᱱ ᱯᱟᱹᱛᱭᱟᱹᱣ ᱠᱟᱱ ᱠᱷᱟᱱ ᱟᱨ ᱵᱚᱱ ᱠᱩᱥᱤᱭᱟᱜ ᱠᱟᱱ ᱠᱷᱟᱱ, ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ ᱟᱨ ᱚᱱᱟ ᱥᱟᱶᱛᱮ ᱞᱟᱭᱤᱠ, ᱠᱚᱢᱮᱱᱴ, ᱥᱮᱭᱟᱨ ᱫᱚ ᱟᱞᱚ ᱵᱚᱱ ᱦᱤᱲᱤᱧ ᱢᱟ᱾